150 ᱠᱷᱚᱱ ᱦᱚᱸ ᱪᱮᱛᱟᱱ ᱢᱩᱥᱞᱟᱹ ᱠᱚ ᱛᱟᱦᱮᱸ ᱠᱟᱱᱟ᱾ ᱩᱱᱠᱩ ᱦᱮᱡ ᱠᱟᱛᱮ ᱛᱟᱨᱯᱚᱨᱮ ᱤᱧ ᱠᱚ ᱠᱩᱞᱤ ᱠᱤᱫᱤᱧᱟ ᱵᱚᱞᱮ, "ᱪᱮᱫᱟᱜ ᱯᱮ ᱛᱚᱞ ᱠᱟᱫᱤᱧ ᱫᱟ? ᱠᱩᱢᱵᱽᱲᱩ ᱠᱟᱱᱟᱭ, ᱠᱩᱢᱵᱽᱲᱩ ᱞᱮ ᱟᱹᱜᱩ ᱠᱟᱫᱮᱭᱟ ᱟᱨ ᱚᱱᱟ ᱛᱮᱞᱮ ᱛᱚᱞ ᱠᱟᱫᱮᱭᱟ᱾" ᱛᱟᱦᱚᱞᱮ ᱛᱩᱨᱟᱹᱛ ᱱᱚᱰᱮ ᱡᱷᱟᱲᱠᱷᱚᱸᱰ ᱨᱮᱱᱟᱜ ᱟᱯᱮ ᱫᱚ ᱤᱭᱟᱹ ᱠᱟᱱᱟ ᱯᱮ, ᱢᱚᱱᱛᱨᱤ ᱯᱮ ᱵᱮᱱᱟᱣ ᱮᱱᱟ ᱥᱮ ᱟᱯᱮ ᱜᱮ, ᱟᱯᱮᱭᱟᱜ ᱡᱷᱟᱲᱠᱷᱚᱸᱰ ᱠᱟᱱᱟ ᱥᱮ ᱪᱮᱫ ᱵᱚᱞᱮ ᱱᱚᱰᱮ ᱫᱚ? ᱤᱱᱟᱹᱜ ᱤᱭᱟᱹ ᱫᱟᱫᱟᱜᱤᱨᱤᱭ ᱫᱟᱯᱮ, ᱛᱟᱨᱯᱚᱨᱮ ᱤᱧ ᱩᱯᱚᱨ ᱨᱮ ᱯᱩᱨᱟᱹ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱦᱮᱱᱟᱜᱼᱟ ᱥᱟᱱᱛᱷᱟᱞᱤ GRD news ᱨᱮ᱾ ᱛᱮᱦᱮᱧ ᱫᱚ ᱢᱤᱫ ᱱᱚᱝᱠᱟᱱ ᱠᱷᱚᱵᱚᱨ ᱵᱟᱲᱟᱭ ᱧᱟᱢ ᱠᱟᱱᱟ, ᱡᱟᱦᱟᱸ ᱫᱚ ᱫᱮᱣᱜᱷᱟᱨ ᱡᱤᱞᱟ ᱨᱮᱭᱟᱜ ᱵᱩᱲᱦᱟᱭ ᱯᱨᱚᱠᱷᱚᱸᱰ ᱨᱮᱭᱟᱜ ᱥᱤᱠᱴᱤᱭᱟ ᱯᱚᱧᱪᱟᱭᱮᱛ ᱨᱮᱭᱟᱜ ᱡᱟᱦᱟᱸ ᱫᱷᱟᱣᱟᱴᱟᱲ ᱟᱛᱳ ᱨᱮ ᱥᱮᱴᱮᱨ ᱦᱩᱭ ᱠᱟᱱᱟ᱾ ᱛᱮᱦᱮᱧ ᱢᱤᱫ ᱱᱚᱝᱠᱟᱱ ᱜᱷᱟᱴᱚᱱ ᱜᱷᱟᱴᱟᱣ ᱠᱟᱱᱟ ᱱᱚᱰᱮᱱ ᱠᱚ ᱦᱚᱲ ᱥᱟᱶ, ᱡᱟᱦᱟᱸ ᱛᱩᱲᱩᱠ ᱥᱮ ᱟᱵᱚ ᱢᱩᱥᱞᱟᱹ ᱠᱚᱵᱚᱱ ᱢᱮᱛᱟ ᱠᱚ ᱠᱟᱱᱟ, ᱟᱨ ᱟᱵᱚ ᱥᱟᱱᱛᱟᱲ ᱠᱚ ᱛᱟᱞᱟᱨᱮ ᱱᱚᱝᱠᱟᱱ ᱢᱤᱫ ᱢᱟᱨᱟᱝ ᱜᱷᱚᱴᱚᱱ ᱜᱷᱚᱴᱟᱣ ᱠᱟᱱᱟ, ᱡᱮ ᱚᱱᱟ ᱪᱮᱫ ᱞᱮᱠᱟᱨᱮ ᱜᱷᱚᱴᱚᱱᱟ ᱮᱱᱟ ᱥᱮ ᱪᱮᱫ ᱜᱷᱚᱴᱚᱱᱟ ᱦᱩᱭ ᱠᱟᱱᱟ, ᱱᱚᱰᱮᱱ ᱠᱚ ᱦᱚᱲ ᱥᱟᱶ ᱜᱮ ᱵᱟᱲᱟᱭ ᱠᱟᱛᱮ ᱵᱚᱱ ᱠᱩᱨᱩᱢᱩᱴᱩᱭᱟ᱾ ᱥᱟᱶᱛᱮ ᱱᱚᱰᱮ ᱦᱮᱱᱟᱜ ᱠᱚᱣᱟ, ᱩᱱᱠᱩ ᱠᱷᱚᱡ ᱜᱮ ᱦᱟᱸᱜ ᱠᱩᱞᱤ ᱠᱟᱛᱮ ᱤᱧ ᱵᱟᱲᱟᱭ ᱦᱚᱪᱚᱭᱮᱫ ᱵᱚᱱᱟ ᱡᱮ ᱱᱚᱰᱮ ᱪᱮᱫ ᱠᱚ ᱜᱷᱚᱴᱚᱱ ᱦᱩᱭᱱᱟ, ᱪᱮᱫ ᱞᱮᱠᱟᱨᱮ ᱦᱩᱭᱱᱟ, ᱩᱱᱠᱩ ᱠᱷᱚᱡ ᱜᱮᱵᱚᱱ ᱟᱸᱡᱚᱢᱟ᱾ ᱜᱚᱢᱠᱮ, ᱟᱢᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ, ᱟᱢᱟᱜ ᱠᱷᱟᱴᱚ ᱢᱟᱪᱷᱟᱛᱮ ᱩᱯᱨᱩᱢ ᱮᱢ ᱞᱟᱹᱭᱟ᱾ ᱡᱚᱦᱟᱨ ᱜᱮ᱾ ᱛᱚ ᱩᱱ ᱦᱤᱞᱳᱜ ᱛᱟᱦᱮᱸ ᱠᱟᱱᱟ 23 ᱛᱟᱹᱨᱤᱠᱷ, ᱮᱛᱣᱟᱨ ᱦᱤᱞᱳᱜ᱾ ᱛᱚ ᱩᱱ ᱦᱤᱞᱳᱜ ᱱᱚᱝᱠᱟ ᱵᱟᱜᱟᱞ ᱵᱟᱞᱟ ᱥᱤᱠᱴᱤᱭᱟ ᱢᱤᱫ ᱴᱚᱞᱟ ᱨᱮ ᱢᱟᱱᱮ ᱫᱷᱩᱛᱤ ᱵᱟᱸᱫᱮ ᱛᱟᱦᱮᱸ ᱠᱟᱱᱟ, ᱚᱸᱰᱮ ᱜᱮ ᱠᱚᱲᱟ ᱠᱚᱠᱚ ᱥᱮᱱ ᱟᱠᱟᱱ ᱛᱟᱦᱮᱱᱟ᱾ ᱚᱸᱰᱮ ᱠᱷᱚᱡ ᱠᱚᱲᱟ ᱜᱤᱫᱽᱨᱟᱹ ᱠᱚ ᱨᱩᱣᱟᱹᱲ ᱠᱟᱱ ᱛᱟᱦᱮᱱᱟ᱾ ᱤᱱᱟᱹ ᱥᱚᱢᱚᱭ ᱢᱟᱱᱮ ᱵᱤᱨ ᱟᱲᱮ ᱨᱮ ᱜᱟᱹᱭ ᱠᱚ ᱛᱟᱦᱮᱸ ᱠᱟᱱᱟ ᱯᱮᱭᱟ, ᱟᱨ ᱴᱨᱟᱠ ᱞᱟᱜᱟᱣ ᱠᱟᱛᱮ ᱢᱟᱱᱮ ᱯᱩᱱᱭᱟ ᱦᱚᱲ ᱠᱚ ᱛᱟᱦᱮᱸ ᱠᱟᱱᱟ ᱟᱨ ᱢᱚᱬᱮ ᱦᱚᱲ ᱠᱚ ᱛᱟᱦᱮᱸ ᱠᱟᱱᱟ᱾ ᱴᱨᱟᱠ ᱨᱮ ᱵᱟᱨᱭᱟ ᱟᱨ ᱱᱩᱠᱤᱱ, ᱢᱟᱱᱮ ᱢᱚᱬᱮ ᱦᱚᱲ ᱠᱚ ᱛᱟᱦᱮᱸ ᱠᱟᱱᱟ ᱟᱨ ᱩᱱᱠᱩ ᱠᱚ ᱵᱚᱡᱟᱣᱮᱫ ᱠᱚ ᱛᱟᱦᱮᱱᱟ᱾ ᱜᱤᱫᱽᱨᱟᱹ ᱠᱚ ᱠᱩᱞᱤ ᱠᱮᱫ ᱠᱚᱣᱟ ᱚᱸᱰᱮ ᱦᱮᱡ ᱛᱤᱭᱳᱜ ᱠᱟᱛᱮ ᱵᱚᱞᱮ ᱪᱮᱫ ᱞᱟᱹᱜᱤᱫ ᱯᱮ ᱵᱚᱡᱟᱣᱮᱫ ᱠᱚᱣᱟ, ᱛᱚ ᱠᱚ ᱢᱮᱱᱫᱟ ᱟᱞᱮ ᱫᱚ ᱟᱹᱠᱷᱨᱤᱧ ᱞᱮ ᱤᱫᱤᱭᱮᱫ ᱠᱚᱣᱟ᱾ ᱛᱚ ᱚᱱᱟ ᱢᱮᱱ ᱠᱟᱛᱮ ᱜᱮ ᱩᱱᱠᱩ ᱥᱚᱸᱜᱮ ᱜᱮ ᱯᱩᱨᱟᱹ ᱚᱱᱟ ᱵᱟᱛᱟ ᱵᱟᱹᱛᱤ ᱦᱩᱭᱩᱜ ᱞᱟᱜᱟᱣᱮᱱ ᱠᱷᱟᱡ ᱛᱟᱦᱟᱸᱜ ᱤᱧ ᱨᱮᱱ ᱠᱚᱲᱟ ᱠᱚ ᱢᱮᱛᱟᱭᱟ ᱧᱩᱛᱩᱢ ᱫᱚ ᱨᱟᱢ ᱠᱤᱥᱠᱩ, ᱩᱱᱤᱜᱮ ᱤᱧ ᱚᱲᱟᱜ ᱮ ᱯᱷᱳᱱ ᱠᱮᱫᱟ᱾ ᱟᱨ ᱱᱚᱰᱮ ᱠᱷᱚᱡ ᱡᱟ ᱯᱩᱨᱟᱹ ᱚᱲᱟᱜ ᱮ ᱯᱷᱳᱱ ᱠᱟᱛᱮ ᱵᱟᱫᱽ ᱨᱮ ᱟᱵᱨᱤ ᱟᱞᱮ ᱚᱸᱰᱮ ᱟᱛᱳ ᱥᱮᱫ ᱠᱷᱚᱡ ᱯᱩᱨᱟᱹ ᱞᱮ ᱫᱟᱹᱲ ᱤᱫᱤ ᱠᱮᱫᱟ᱾ ᱫᱟᱹᱲ ᱤᱫᱤ ᱛᱤᱭᱟᱹᱜ ᱛᱮᱜᱮ ᱛᱟᱦᱟᱸᱜ ᱚᱸᱰᱮ ᱜᱟᱹᱰᱤ ᱴᱨᱟᱠ ᱠᱚᱫᱚ ᱠᱚ ᱟᱹᱛᱠᱤᱨ ᱠᱮᱫᱟ᱾ ᱟᱨ ᱢᱤᱫᱴᱮᱡ ᱠᱚᱲᱟ ᱫᱚᱭ ᱚᱱᱟ ᱜᱟᱹᱰᱤ ᱥᱚᱸᱜᱮ ᱜᱮ ᱟᱠᱟ ᱠᱟᱛᱮᱭ ᱫᱟᱹᱲ ᱠᱮᱫᱟ, ᱩᱱᱤ ᱜᱮ ᱛᱷᱚᱲᱟ ᱠᱚ ᱪᱟᱯᱟᱫ ᱠᱟᱫᱮᱭᱟ᱾ ᱟᱨ ᱟᱡ ᱮ ᱥᱟᱵ ᱞᱮᱱᱟ, ᱩᱱᱤ ᱫᱚ ᱫᱟᱞ ᱵᱟᱲᱟ ᱠᱮᱫᱮᱭᱟᱞᱮ ᱟᱵᱚ ᱠᱩᱢᱵᱽᱲᱩ ᱤᱭᱟᱹᱛᱮ, ᱠᱩᱢᱵᱽᱲᱩ ᱛᱮ ᱫᱟᱞ ᱠᱮᱫᱮ ᱠᱟᱛᱮ ᱟᱵᱟᱨ ᱟᱹᱜᱩ ᱠᱮᱫᱮᱭᱟ᱾ ᱤᱧ ᱫᱚ ᱚᱲᱟᱜ ᱛᱮᱞᱮ ᱟᱹᱜᱩ ᱠᱮᱫᱮᱭᱟ, ᱯᱩᱨᱟᱹ ᱦᱚᱲ ᱤᱭᱟᱹᱛᱮ ᱚᱲᱟᱜ ᱞᱮ ᱟᱹᱜᱩ ᱠᱮᱫᱮᱭᱟ᱾ ᱱᱚᱰᱮ ᱞᱮ ᱛᱚᱞ ᱧᱚᱜ ᱠᱟᱫᱮ ᱛᱟᱦᱮᱱ ᱜᱮᱭᱟ᱾ ᱛᱟᱦᱚᱞᱮ ᱤᱱᱟᱹ ᱛᱟᱭᱚᱢ ᱜᱮ ᱢᱟᱱᱮ ᱠᱚᱢ ᱥᱮ ᱠᱚᱢ 150 ᱠᱷᱚᱡ ᱦᱚᱸ ᱪᱮᱛᱟᱱ ᱢᱩᱥᱞᱟᱹ ᱠᱚ ᱛᱟᱦᱮᱸ ᱠᱟᱱᱟ᱾ ᱩᱱᱠᱩ ᱦᱮᱡ ᱠᱟᱛᱮ ᱛᱟᱨᱯᱚᱨᱮ ᱤᱧ ᱠᱚ ᱠᱩᱞᱤ ᱠᱤᱫᱤᱧᱟ ᱵᱚᱞᱮ, "ᱪᱮᱫᱟᱜ ᱯᱮ ᱛᱚᱞ ᱠᱟᱫᱤᱧ ᱫᱟ?" ᱠᱩᱢᱵᱽᱲᱩ ᱠᱟᱱᱟᱭ, ᱠᱩᱢᱵᱽᱲᱩ ᱞᱮ ᱟᱹᱜᱩ ᱠᱟᱫᱮᱭᱟ ᱟᱨ ᱚᱱᱟ ᱛᱮᱞᱮ ᱛᱚᱞ ᱠᱟᱫᱮᱭᱟ᱾ ᱛᱟᱦᱚᱞᱮ ᱛᱩᱨᱟᱹᱛ ᱠᱚ ᱞᱟᱲᱟ ᱦᱚᱪᱚ ᱠᱤᱫᱤᱧᱟ᱾ ᱟᱨ ᱢᱟ ᱩᱥᱠᱮ ᱵᱟᱫ ᱤᱧ ᱜᱮ ᱟᱵᱟᱨ ᱚᱱᱮ ᱠᱚ ᱫᱷᱟᱠᱟ ᱢᱩᱠᱟᱹᱧ ᱠᱚ ᱞᱟᱜᱟᱣᱱᱟ, ᱵᱚᱞᱮ, "ᱟᱯᱮ ᱫᱚ ᱱᱚᱰᱮ ᱡᱷᱟᱲᱠᱷᱚᱸᱰ ᱨᱮᱱᱟᱜ ᱟᱯᱮ ᱫᱚ ᱤᱭᱟᱹ ᱠᱟᱱᱟ ᱯᱮ, ᱢᱚᱱᱛᱨᱤ ᱯᱮ ᱵᱮᱱᱟᱣᱱᱟ ᱥᱮ ᱟᱯᱮ ᱜᱮ, ᱟᱯᱮᱭᱟᱜ ᱡᱷᱟᱲᱠᱷᱚᱸᱰ ᱠᱟᱱᱟ ᱥᱮ ᱪᱮᱫ ᱵᱚᱞᱮ ᱱᱚᱰᱮ ᱫᱚ ᱤᱱᱟᱹᱜ ᱤᱭᱟᱹ ᱫᱟᱫᱟᱜᱤᱨᱤᱭ ᱫᱟᱯᱮ?" ᱛᱟᱦᱚᱞᱮ ᱟᱵᱟᱨ ᱤᱧ ᱩᱯᱚᱨ ᱨᱮ ᱯᱩᱨᱟᱹ ᱫᱷᱟᱠᱟ ᱢᱩᱠᱟᱹ ᱠᱚ ᱞᱟᱜᱟᱣᱱᱟ᱾ ᱩᱥᱠᱮ ᱵᱟᱫ ᱢᱟ ᱤᱱᱟᱹᱜ ᱵᱷᱤᱲ ᱧᱮᱞᱛᱮ ᱦᱚᱲ ᱠᱩᱪ ᱠᱚ ᱥᱟᱭᱤᱰ ᱮᱱᱟ, ᱟᱲᱮ ᱧᱚᱜ ᱮᱱᱟ ᱠᱚ᱾ ᱩᱥᱠᱮ ᱵᱟᱫ ᱤᱧ ᱜᱮ ᱦᱟᱱᱛᱮ ᱠᱚ ᱫᱷᱟᱠᱟᱭᱫᱤᱧ, ᱦᱟᱱᱛᱮ ᱢᱩᱠᱟᱹᱭᱫᱤᱧ ᱠᱚ᱾ ᱩᱥᱠᱮ ᱵᱟᱫ ᱤᱧ ᱥᱚᱸᱜᱮ ᱦᱚᱸ ᱢᱟᱱᱮ ᱟᱭᱢᱟ ᱜᱤᱫᱽᱨᱟᱹ ᱠᱚ ᱤᱧ ᱠᱚ ᱦᱟᱹᱲᱩᱵ ᱤᱫᱤᱧ ᱛᱟᱦᱮᱱᱟ, ᱩᱱᱠᱩ ᱦᱟᱱᱛᱮ ᱱᱟᱛᱮ ᱠᱚ ᱴᱷᱮᱞᱟᱣ ᱦᱚᱪᱚᱭᱮᱫ ᱠᱚ ᱛᱟᱦᱮᱱᱟ᱾ ᱩᱥᱠᱮ ᱵᱟᱫ ᱨᱮ ᱤᱧ ᱨᱮᱱ ᱠᱚᱲᱟ ᱜᱤᱫᱽᱨᱟᱹ ᱩᱱᱤ ᱨᱟᱢ, ᱩᱱᱤ ᱦᱚᱸᱠᱚ ᱨᱚᱲ ᱞᱮᱫᱟᱭ, ᱩᱱᱤ ᱦᱚᱸ ᱟᱵᱟᱨ ᱠᱚ ᱢᱮᱛᱟ, ᱩᱱᱤ ᱯᱟᱹᱨᱤ ᱠᱚ ᱵᱷᱤᱲ ᱠᱮᱫᱮ ᱠᱷᱟᱱ ᱩᱱᱤ ᱢᱮᱛᱟ, "ᱟᱢ ᱚᱲᱟᱜ ᱛᱮ ᱵᱚᱞᱚᱜ ᱢᱮ", ᱩᱱᱤ ᱦᱚᱸ ᱵᱚᱞᱚᱭᱮᱱᱟ᱾ ᱤᱱᱟᱹ ᱛᱟᱭᱚᱢ ᱫᱚ ᱟᱵᱟᱨ ᱤᱱᱟᱹ ᱛᱟᱭᱚᱢ ᱛᱮᱜᱮ ᱛᱩᱨᱟᱹᱛ ᱯᱩᱞᱤᱥ ᱠᱚ ᱦᱮᱡ ᱮᱱᱟ᱾ ᱛᱟ ᱱᱚᱰᱮᱱᱟᱜ ᱟᱵᱟᱨ ᱴᱟᱢᱟᱠ ᱛᱷᱚᱲᱟ ᱞᱮ ᱨᱩ ᱞᱮᱫ ᱜᱮᱭᱟ, ᱦᱚᱲ ᱟᱜᱮ ᱢᱟᱱᱮ ᱟᱥᱯᱟᱥ ᱨᱮᱱ ᱟᱛᱳ ᱨᱮᱱ ᱚᱱᱠᱟ ᱦᱚᱲ ᱠᱚ ᱦᱮᱡ ᱮᱱᱟ᱾ ᱩᱱᱠᱩ ᱦᱮᱡ ᱠᱟᱛᱮ ᱵᱟᱫ ᱨᱮᱫᱚ ᱟᱵᱟᱨ ᱚᱱᱟ ᱯᱩᱨᱟᱹ ᱵᱷᱤᱲ ᱦᱩᱭᱱᱟ᱾ ᱟᱨ ᱛᱟᱦᱚᱞᱮ ᱯᱩᱞᱤᱥ ᱮ ᱢᱮᱱ ᱠᱮᱫᱟ, "ᱟᱢ ᱫᱮᱞᱟᱝ ᱤᱧᱟᱹᱜ ᱜᱟᱹᱰᱤ ᱨᱮ ᱫᱮᱡᱚᱜ ᱢᱮ, ᱫᱮᱞᱟᱝ ᱛᱷᱟᱱᱟᱧ ᱤᱫᱤ ᱢᱮᱭᱟ, ᱟᱨ ᱠᱷᱟᱱ ᱱᱚᱰᱮᱱᱟᱜ ᱵᱚᱞᱮ ᱜᱚᱨᱚᱢ ᱮᱱᱟ ᱱᱤᱛᱚᱜ", ᱛᱟᱦᱚᱞᱮ ᱤᱧ ᱠᱚ ᱤᱫᱤ ᱠᱤᱫᱤᱧᱟ ᱛᱷᱟᱱᱟ ᱨᱮ᱾ ᱩᱱᱤ ᱤᱫᱤ ᱠᱟᱛᱮ ᱵᱟᱫ ᱨᱮ ᱚᱸᱰᱮ ᱛᱷᱟᱱᱟ ᱨᱮᱠᱚ ᱫᱩᱲᱩᱵ ᱠᱤᱫᱤᱧᱟ ᱤᱫᱤ ᱠᱟᱛᱮ᱾ ᱩᱥᱠᱮ ᱵᱟᱫ ᱚᱸᱰᱮ ᱩᱞᱴᱟᱹ ᱠᱮᱥ ᱤᱧ ᱨᱮᱠᱚ ᱞᱟᱜᱟᱣ ᱠᱮᱫᱟ ᱡᱮ ᱱᱩᱭ ᱨᱳᱰ ᱪᱷᱤᱱᱛᱟᱭᱮᱫᱟᱭ, ᱨᱳᱰ ᱮ ᱰᱟᱹᱠᱟᱹᱛᱤᱭᱮᱫ ᱠᱚᱣᱟ ᱠᱚᱲᱟ ᱠᱚ, ᱟᱨ ᱚᱱᱟ ᱠᱮᱥ ᱨᱮ ᱤᱧ ᱠᱚ ᱢᱩᱠᱷ ᱟᱨᱳᱯᱤᱛ ᱠᱚ ᱵᱮᱱᱟᱣ ᱠᱤᱫᱤᱧᱟ ᱟᱨ ᱵᱮᱱᱟᱣ ᱠᱟᱛᱮ ᱠᱮᱥ ᱠᱚ ᱠᱳᱞ ᱠᱟᱫᱟ᱾ ᱟᱨ ᱮᱱᱛᱮ ᱠᱚᱲᱟ ᱜᱤᱫᱽᱨᱟᱹ ᱢᱟ ᱚᱱᱮ ᱵᱟᱠᱚ ᱥᱮᱱ ᱞᱮᱱ ᱠᱷᱟᱱ ᱫᱚ ᱱᱚᱛᱮ ᱠᱷᱚᱱ ᱫᱚ ᱪᱮᱫ ᱦᱚᱸ ᱵᱟᱞᱮ ᱪᱮᱠᱟ ᱫᱟᱲᱮ ᱠᱟᱣᱫᱟ ᱱᱤᱛ ᱦᱟᱹᱨᱤᱡ ᱛᱮ᱾ ᱟᱨ ᱟᱞᱮ ᱩᱯᱚᱨ ᱨᱮ ᱱᱤᱛᱚᱜ ᱫᱚ ᱮᱱᱛᱮ ᱱᱚᱜᱼᱚᱭ ᱰᱟᱹᱠᱟᱹᱛᱤ ᱠᱮᱥ 3 ᱞᱟᱠᱷ ᱨᱮᱱᱟᱜ ᱤᱭᱟᱹ ᱠᱚ ᱰᱟᱞᱟᱣ ᱠᱟᱣᱫᱤᱧᱟ ᱤᱧ ᱪᱮᱛᱟᱱ ᱨᱮ ᱟᱨᱳᱯ᱾ ᱡᱟᱦᱟᱸ ᱱᱚᱰᱮ ᱜᱚᱢᱠᱮᱭ ᱞᱟᱹᱭ ᱠᱮᱜᱼᱟ ᱡᱮ ᱩᱱᱠᱩ ᱪᱷᱟᱹᱛᱤᱠ ᱠᱚ ᱟᱠᱚ ᱜᱮᱠᱚ ᱠᱟᱹᱭ, ᱢᱮᱱᱫᱚ ᱜᱟᱹᱭ ᱰᱟᱹᱝᱨᱤ ᱱᱚᱣᱟ ᱟᱛᱳ ᱨᱮᱱ ᱠᱚ ᱟᱹᱛᱠᱤᱨᱮᱫ ᱠᱚᱣᱟ ᱥᱮ ᱠᱩᱢᱵᱽᱲᱩᱭᱮᱫ ᱠᱚ ᱛᱟᱦᱮᱱ ᱚᱠᱛᱮ ᱨᱮ ᱠᱤᱪᱷᱩ ᱜᱟᱱ ᱠᱚᱲᱟ ᱠᱚ ᱩᱱᱠᱩ ᱠᱚ ᱧᱮᱞ ᱛᱤᱭᱳᱜ ᱠᱮᱫ ᱠᱚᱣᱟ ᱟᱨ ᱩᱱᱠᱩ ᱨᱚᱠᱟᱣ ᱠᱚ ᱪᱷᱩᱴᱟᱹᱣ ᱞᱮᱱᱟ᱾ ᱟᱨ ᱚᱱᱠᱟ ᱨᱚᱠᱟᱣ ᱚᱠᱛᱮ ᱨᱮᱜᱮ ᱡᱟᱦᱟᱸ ᱢᱤᱫ ᱵᱟᱨ ᱠᱚ ᱛᱟᱦᱮᱸ ᱠᱟᱱᱟ, ᱩᱱᱠᱩ ᱫᱚᱠᱚ ᱫᱟᱹᱲ ᱠᱮᱜᱼᱟ ᱟᱨ ᱢᱤᱫ ᱡᱟᱦᱟᱸ ᱠᱚ ᱞᱟᱹᱭᱮᱜᱼᱟ, ᱢᱤᱫᱴᱮᱡ ᱫᱚᱠᱚ ᱥᱟᱵ ᱫᱚᱦᱚ ᱞᱮᱫᱮᱭᱟ᱾ ᱡᱚᱠᱷᱚᱱ ᱠᱚ ᱥᱟᱵ ᱫᱚᱦᱚ ᱞᱮᱫᱮᱭᱟ, ᱛᱚ ᱢᱩᱥᱞᱟᱹ ᱠᱚ ᱩᱱᱨᱮ ᱟᱹᱰᱤ ᱜᱟᱱ ᱱᱚᱣᱟ ᱟᱛᱳ ᱨᱮ ᱦᱮᱡ ᱠᱟᱛᱮ ᱚᱸᱰᱮᱱ ᱠᱚ ᱦᱚᱲ ᱥᱟᱶ ᱫᱷᱟᱠᱠᱟ ᱢᱩᱠᱠᱟᱹ ᱦᱩᱭᱱᱟ, ᱡᱟᱦᱟᱸ ᱫᱚ ᱱᱩᱭ ᱜᱚᱢᱠᱮᱭ ᱞᱟᱹᱭᱮᱜᱼᱟ᱾ ᱛᱚ ᱟᱯᱮ ᱱᱚᱣᱟ ᱠᱚ ᱤᱫᱤ ᱠᱟᱛᱮ ᱡᱟᱦᱟᱱ ᱛᱷᱟᱱᱟ ᱠᱚᱨᱮ ᱭᱟ ᱟᱯᱮ ᱚᱱᱠᱟ ᱡᱟᱦᱟᱸᱭ ᱱᱮᱛᱟ ᱢᱚᱱᱛᱨᱤ ᱠᱚ ᱴᱷᱮᱡ ᱯᱮ ᱥᱮᱱ ᱵᱟᱲᱟᱣ ᱠᱟᱱᱟ, ᱪᱮᱫ ᱱᱚᱣᱟ ᱠᱚᱨᱮ ᱠᱟᱛᱷᱟ ᱠᱚ ᱢᱮᱱᱮᱜᱼᱟ? ᱦᱮᱸ, ᱢᱚᱱᱛᱨᱤ ᱴᱷᱮᱡ ᱞᱮ ᱥᱮᱱ ᱞᱮᱱ ᱜᱮᱭᱟ᱾ ᱩᱱᱤᱭ ᱢᱮᱱᱫᱟ, "ᱤᱧ ᱫᱚ ᱱᱚᱣᱟ ᱠᱚ ᱠᱟᱛᱷᱟ ᱫᱚ ᱵᱟᱠᱚ ᱞᱟᱹᱭ ᱠᱟᱣᱫᱤᱧᱟ, ᱚᱱᱟ ᱤᱭᱟᱹᱛᱮ ᱤᱧ ᱫᱚ ᱵᱚᱞᱮ ᱢᱮᱛᱟᱜ ᱠᱚᱣᱟ, ᱨᱳᱰ ᱪᱷᱤᱱᱛᱟᱭ ᱠᱟᱱ ᱠᱷᱟᱡ ᱫᱚ ᱛᱷᱟᱱᱟ ᱠᱷᱚᱡ ᱠᱚ ᱠᱟᱨᱣᱟᱭ ᱦᱩᱭᱩᱜᱼᱟ ᱦᱟᱸᱜ᱾" ᱟᱫᱚ ᱟᱞᱮ ᱡᱟᱵ ᱞᱮ ᱥᱮᱱ ᱮᱱᱟ, ᱤᱱᱟᱹ ᱛᱟᱭᱚᱢ ᱩᱱᱤ ᱥᱟᱪᱟᱭ ᱡᱚᱛᱚ ᱠᱟᱛᱷᱟ ᱞᱮ ᱞᱟᱹᱭ ᱟᱫᱮ ᱠᱷᱟᱡ, ᱤᱱᱟᱹ ᱛᱟᱭᱚᱢ ᱟᱞᱮ ᱢᱮᱛᱟᱜ ᱞᱮ, "ᱫᱩ ᱛᱷᱟᱱᱟ ᱪᱟᱞᱟᱜ ᱯᱮ, ᱟᱯᱮ ᱦᱚᱸ ᱠᱮᱥ ᱠᱚ ᱦᱟᱛᱟᱣ ᱛᱟᱯᱮᱭᱟ᱾" ᱟᱫᱚ ᱤᱱᱟᱹ ᱛᱟᱭᱚᱢ ᱡᱟᱵ ᱞᱮ ᱪᱟᱞᱟᱣ ᱮᱱᱟ, ᱛᱟᱵ ᱜᱮ ᱟᱞᱮᱭᱟᱜ ᱠᱮᱥ ᱫᱚᱠᱚ ᱦᱟᱛᱟᱣ ᱟᱠᱟᱫ ᱛᱟᱞᱮᱭᱟ᱾ ᱛᱚ ᱡᱟᱦᱟᱸ ᱱᱩᱭ ᱜᱚᱢᱠᱮ ᱞᱟᱹᱭᱮᱜᱼᱟ ᱡᱮ ᱚᱸᱰᱮ ᱛᱷᱟᱱᱟ ᱨᱮ ᱱᱩᱠᱩᱣᱟᱜ ᱠᱮᱥ ᱡᱟᱦᱟᱸ ᱞᱟᱦᱟ ᱯᱮ ᱥᱮᱱ ᱞᱮᱱᱟ ᱥᱮ ᱢᱟᱲᱟᱝ ᱱᱮᱛᱟ ᱢᱚᱱᱛᱨᱤ ᱴᱷᱮᱱ ᱯᱮ ᱥᱮᱱ ᱞᱮᱱᱟ? ᱞᱟᱦᱟ ᱫᱚ ᱛᱷᱟᱱᱟ ᱨᱮᱜᱮ ᱞᱮ ᱥᱮᱱ ᱞᱟᱦᱟ ᱞᱮᱱᱟ᱾ ᱤᱱᱟᱹ ᱛᱟᱭᱚᱢ ᱚᱸᱰᱮ ᱵᱟᱠᱚ ᱠᱳᱞ ᱨᱩᱣᱟᱹᱲ ᱠᱟᱜ ᱞᱮᱭᱟ ᱠᱚ, ᱠᱷᱟᱹᱞᱤ ᱠᱚ ᱢᱮᱛᱟ ᱞᱮᱭᱟ, "ᱵᱟᱲᱟ ᱵᱟᱹᱵᱩ ᱢᱤᱴᱤᱝ ᱨᱮ ᱢᱮᱱᱟᱭᱟ ᱢᱚᱫᱷᱩᱯᱩᱨ ᱛᱷᱟᱱᱟ ᱨᱮ, 4 ᱵᱟᱡᱮ ᱦᱤᱡᱩᱜ ᱯᱮ᱾" 4 ᱵᱟᱡᱮ ᱟᱨᱦᱚᱸ ᱞᱮ ᱪᱟᱞᱟᱣ ᱮᱱᱟ᱾ ᱤᱱᱟᱹ ᱛᱟᱭᱚᱢ ᱠᱚ ᱢᱮᱛᱟ ᱞᱮᱭᱟ, "ᱛᱮᱦᱮᱧ ᱫᱚ ᱠᱮᱥ ᱫᱚ ᱵᱟᱹᱧ ᱦᱟᱛᱟᱣ ᱛᱟᱯᱮᱭᱟ, ᱤᱱᱟᱹᱜ ᱫᱤᱱ ᱪᱮᱫ ᱯᱮ ᱪᱤᱠᱟᱹᱭᱮᱫ ᱛᱟᱦᱮᱱᱟ?" ᱟᱫᱚ ᱞᱮ ᱢᱮᱛᱟ ᱫᱮᱭᱟ, "ᱟᱞᱮ ᱢᱟ ᱥᱮᱛᱟᱜ ᱦᱚᱸᱞᱮ ᱦᱮᱡ ᱞᱮᱱᱟ, ᱵᱟᱞᱮ ᱧᱟᱢ ᱞᱮᱫ ᱢᱮᱭᱟ᱾" ᱟᱫᱚ ᱢᱮᱱᱫᱟ, "ᱫᱩ ᱟᱯᱮ ᱨᱩᱣᱟᱹᱲ ᱯᱮ, ᱱᱤᱛᱚᱜ ᱫᱚ ᱵᱟᱹᱧ ᱦᱟᱛᱟᱣ ᱛᱟᱯᱮᱭᱟ᱾" ᱛᱟᱵ ᱟᱞᱮ ᱢᱚᱱᱛᱨᱤ ᱴᱷᱮᱱ ᱫᱚᱞᱮ ᱥᱮᱱ ᱞᱮᱱᱟ ᱟᱨᱠᱤ᱾ ᱟᱵᱚ ᱵᱚᱱ ᱧᱮᱞ ᱫᱟᱲᱮᱭᱟᱜᱼᱟ, ᱥᱟᱱᱛᱟᱲ ᱦᱚᱲ ᱠᱚ ᱚᱠᱟ ᱞᱮᱠᱟ ᱟᱹᱰᱤ ᱜᱟᱱ ᱡᱟᱭᱜᱟ ᱨᱮᱠᱚ ᱮᱲᱮ ᱯᱩᱪᱩᱭᱮᱫ ᱵᱚᱱᱟ, ᱢᱮᱱᱫᱚ ᱟᱵᱚᱣᱟᱜ ᱠᱮᱥ ᱚᱱᱠᱟ ᱞᱚᱜᱚᱱ ᱛᱮ ᱵᱟᱝ ᱠᱚ ᱦᱟᱛᱟᱣᱮᱜᱼᱟ, ᱱᱚᱣᱟ ᱵᱚᱱ ᱵᱟᱲᱟᱭ ᱫᱟᱲᱮᱭᱟᱜ ᱠᱟᱱᱟ᱾ ᱚᱱᱟ ᱞᱟᱹᱜᱤᱫ ᱛᱮ ᱟᱵᱚ ᱥᱟᱱᱟᱢ ᱥᱟᱱᱛᱟᱲ ᱟᱹᱫᱤᱵᱟᱹᱥᱤ ᱠᱚ ᱮᱠᱡᱩᱴᱛᱟ ᱦᱩᱭᱩᱜᱼᱟ ᱟᱨ ᱟᱵᱚᱣᱟᱜ ᱥᱚᱢᱟᱡᱽ ᱨᱮ ᱡᱟᱦᱟᱸ ᱵᱟᱹᱲᱤᱡ ᱜᱷᱚᱴᱚᱱ ᱠᱚ ᱦᱩᱭᱩᱜ ᱠᱟᱱᱟ, ᱚᱱᱟ ᱥᱟᱱᱟᱢ ᱴᱮᱠᱟᱣ ᱫᱟᱨᱟᱢ ᱨᱮ ᱡᱚᱛᱚ ᱥᱚᱢᱟᱡᱽ ᱨᱮᱱ ᱦᱚᱲ ᱵᱚᱱ ᱜᱚᱲᱚ ᱜᱚᱯᱚᱲᱚᱜ ᱢᱟ, ᱟᱨ ᱵᱟᱝᱠᱷᱟᱱ ᱱᱤᱝᱠᱟ ᱵᱟᱹᱭ ᱵᱟᱹᱭ ᱛᱮ ᱟᱵᱚ ᱥᱟᱱᱟᱢ ᱦᱚᱲ ᱠᱚ ᱢᱤᱫ ᱢᱤᱫ ᱛᱮ ᱟᱵᱚ ᱫᱚ ᱥᱟᱱᱟᱢ ᱞᱮᱠᱟᱱᱟᱜ ᱠᱚ ᱮᱲᱮ ᱵᱚᱱᱟ᱾ ᱛᱮᱦᱮᱧ ᱱᱚᱣᱟ ᱟᱛᱳ ᱠᱷᱚᱡ ᱰᱟᱹᱝᱨᱤ ᱠᱚ ᱠᱩᱢᱵᱽᱲᱩᱭᱮᱫ ᱠᱚ ᱛᱟᱦᱮᱸᱜᱼᱟ, ᱟᱨ ᱱᱚᱝᱠᱟ ᱜᱮ ᱮᱴᱟᱜ ᱥᱚᱢᱟᱡᱽ ᱨᱮᱱ ᱡᱟᱦᱟᱸ ᱠᱷᱟᱥ ᱠᱟᱛᱮ ᱧᱮᱞᱚᱜᱼᱟ ᱱᱚᱣᱟ ᱥᱩᱨ ᱥᱩᱯᱩᱨ ᱨᱮ ᱢᱩᱥᱞᱟᱹ ᱠᱚ ᱟᱹᱰᱤ ᱞᱮᱠᱟᱱ ᱵᱟᱹᱲᱤᱡ ᱥᱮ ᱱᱟᱦᱟᱪᱟᱨ ᱠᱟᱹᱢᱤ ᱟᱵᱚ ᱥᱚᱢᱟᱡᱽ ᱯᱟᱹᱨᱛᱤ ᱨᱮ ᱧᱮᱞᱚᱜ ᱛᱟᱦᱮᱱᱟ᱾ ᱛᱚ ᱱᱚᱝᱠᱟ ᱜᱮ ᱟᱨᱦᱚᱸ ᱱᱚᱰᱮ ᱜᱚᱢᱠᱮ ᱱᱩᱠᱩ ᱵᱟᱹᱵᱩ ᱠᱚᱲᱟ ᱠᱚ ᱡᱟᱦᱟᱸ ᱢᱮᱱᱟᱜ ᱠᱚᱣᱟ, ᱡᱟᱦᱟᱸ ᱫᱚ ᱚᱸᱰᱮ ᱜᱟᱹᱭ ᱰᱟᱹᱝᱨᱤ ᱠᱩᱢᱵᱽᱲᱩ ᱚᱠᱛᱮ ᱩᱱᱠᱩ ᱜᱮ ᱢᱟᱲᱟᱝ ᱠᱚ ᱧᱮᱞ ᱞᱮᱫ ᱠᱚᱣᱟ᱾ ᱛᱚ ᱩᱱᱠᱩ ᱠᱷᱚᱡ ᱵᱚᱱ ᱵᱟᱲᱟᱭᱟ ᱟᱹᱠᱷᱤᱨ ᱪᱮᱫ ᱩᱱᱠᱩ ᱪᱤᱠᱟ ᱛᱮᱯᱮ ᱵᱟᱲᱟᱭ ᱠᱮᱜᱼᱟ ᱡᱮ ᱱᱩᱠᱩ ᱜᱟᱹᱭ ᱰᱟᱹᱝᱨᱤ ᱠᱚ ᱠᱩᱢᱵᱽᱲᱩᱭᱮᱫ ᱠᱚ ᱛᱟᱦᱮᱸᱜᱼᱟ? ᱡᱚᱦᱟᱨ, ᱤᱧ ᱨᱟᱢ ᱠᱤᱥᱠᱩ᱾ ᱟᱞᱮ ᱥᱤᱠᱴᱤᱭᱟ ᱨᱮ ᱫᱷᱩᱛᱤ ᱦᱩᱭᱩᱜ ᱠᱟᱱ ᱛᱟᱦᱮᱸ, ᱚᱸᱰᱮ ᱞᱮ ᱛᱟᱦᱮᱸ ᱞᱮᱱᱟ᱾ ᱛᱟᱠᱤ ᱚᱸᱰᱮ ᱠᱷᱚᱱ ᱵᱟᱨᱭᱟ ᱡᱚᱜᱽᱫᱤᱥᱯᱩᱨ ᱠᱷᱚᱱ ᱠᱤᱱ ᱦᱤᱡᱩᱜ ᱠᱟᱱ ᱛᱟᱦᱮᱸ, ᱡᱟᱦᱟᱸ ᱠᱚ ᱢᱮᱛᱟᱜ ᱥᱩᱥᱤᱞ ᱟᱨ ᱪᱚᱱᱫᱚᱱ, ᱩᱱᱠᱤᱱ ᱠᱤᱱ ᱯᱷᱳᱱ ᱟᱫ ᱞᱮᱭᱟ, ᱩᱱᱠᱩ ᱜᱟᱹᱭ ᱠᱚ ᱞᱟᱜᱟ ᱠᱚ ᱧᱮᱞ ᱠᱟᱛᱮ᱾ ᱩᱥᱠᱮ ᱵᱟᱫ ᱟᱞᱮ ᱞᱮ ᱦᱮᱡ ᱮᱱᱟ ᱚᱱᱛᱮ ᱠᱷᱚᱱ, ᱛᱟᱠᱤ ᱛᱟᱨᱯᱚᱨᱮ ᱩᱱᱠᱩ ᱜᱟᱹᱭ ᱠᱚ ᱵᱚᱡᱟᱣᱮᱫ ᱠᱚ ᱛᱟᱦᱮᱸᱫ ᱜᱟᱹᱰᱤ ᱨᱮ᱾ ᱛᱟᱠᱤ ᱟᱞᱮ ᱪᱟᱞᱟᱣ ᱠᱟᱛᱮ ᱞᱮ ᱠᱩᱞᱤ ᱠᱮᱫ ᱠᱚᱣᱟ, ᱛᱟᱠᱤ ᱩᱱᱠᱩ ᱠᱚ ᱢᱮᱱᱫᱟ ᱥᱤᱫᱷᱟᱹ ᱟᱹᱠᱷᱨᱤᱧ ᱞᱮ ᱤᱫᱤᱭᱮᱫ ᱠᱚᱣᱟ ᱟᱞᱮ ᱫᱚ᱾ ᱛᱟᱠᱤ ᱚᱱᱟ ᱟᱸᱡᱚᱢ ᱠᱟᱛᱮ ᱟᱞᱮ ᱞᱮ ᱯᱷᱳᱱ ᱟᱫ ᱠᱚᱣᱟ, ᱟᱹᱛᱩ ᱥᱮᱫ ᱠᱚ ᱪᱟᱞᱟᱣ ᱮᱱᱟ ᱦᱚᱲ ᱠᱚ, ᱛᱟᱠᱤ ᱠᱚ ᱫᱟᱹᱲ ᱠᱮᱫᱟ ᱜᱟᱹᱰᱤ ᱨᱮ ᱫᱮᱡ ᱠᱟᱛᱮ, ᱟᱨ ᱢᱤᱫᱴᱮᱱ ᱞᱮ ᱥᱟᱵ ᱠᱮᱫᱮᱭᱟ᱾ ᱛᱟᱠᱤ ᱩᱱᱤ ᱥᱟᱵ ᱠᱟᱛᱮ ᱟᱹᱛᱩ ᱞᱮ ᱟᱹᱜᱩ ᱠᱮᱫᱮᱭᱟ, ᱛᱟᱠᱤ ᱟᱭᱢᱟ ᱫᱤᱠᱩ ᱠᱚ ᱦᱮᱡ ᱮᱱᱟ ᱩᱱ ᱨᱮᱜᱮ, 150-200 ᱞᱟᱜᱽ ᱵᱷᱟᱜᱽ ᱨᱮ᱾ ᱛᱟᱠᱤ ᱱᱚᱸᱰᱮ ᱦᱚᱸ ᱯᱩᱨᱟᱹ ᱫᱷᱟᱠᱟ ᱢᱩᱠᱟ ᱱᱚᱸᱰᱮ ᱦᱚᱸ, ᱛᱟᱠᱤ ᱚᱱᱟ ᱵᱟᱫ ᱯᱩᱞᱤᱥ ᱠᱚ ᱦᱮᱡ ᱮᱱᱟ ᱢᱤᱫ ᱜᱷᱟᱹᱲᱤ ᱵᱟᱫ᱾ ᱟᱪᱪᱷᱟ, ᱯᱩᱞᱤᱥ ᱠᱚ ᱦᱮᱡ ᱮᱱᱟ, ᱯᱩᱞᱤᱥ ᱫᱚ ᱟᱯᱮ ᱯᱮ ᱠᱷᱚᱵᱚᱨᱟᱫ ᱠᱚ ᱛᱟᱦᱮᱸᱜᱼᱟ ᱥᱮ ᱚᱱᱠᱟ ᱟᱠᱚ ᱛᱮᱜᱮ ᱠᱚ ᱦᱮᱡ ᱞᱮᱱᱟ? ᱵᱟᱝ, ᱩᱱᱠᱩ ᱫᱤᱠᱩ ᱠᱚ ᱠᱷᱚᱵᱚᱨᱟᱫ ᱠᱚ ᱛᱟᱦᱮᱸᱫ᱾ ᱟᱪᱪᱷᱟ, ᱢᱟᱱᱮ ᱩᱱᱠᱩ ᱯᱩᱞᱤᱥ ᱫᱚ ᱩᱱᱠᱩ ᱧᱮᱞ ᱫᱟᱲᱮᱭᱟᱜᱼᱟ ᱵᱚᱱ ᱡᱟᱹᱛᱤ, ᱩᱱᱠᱩ ᱪᱷᱟᱹᱛᱤᱠ ᱡᱟᱹᱛᱤ ᱥᱮ ᱡᱟᱦᱟᱸ ᱢᱩᱥᱞᱟᱹ ᱠᱚ ᱢᱮᱛᱟ ᱠᱚ ᱠᱟᱱᱟ, ᱩᱱᱠᱩᱣᱟᱜ ᱛᱤᱱᱟᱹᱜ ᱥᱟᱡᱤᱥ, ᱢᱮᱱᱫᱚ ᱱᱚᱰᱮ ᱟᱠᱚ ᱠᱚ ᱦᱮᱡ ᱥᱮᱴᱮᱨ ᱮᱱᱟ, ᱚᱱᱟ ᱥᱟᱶᱛᱮ ᱱᱚᱰᱮ ᱯᱩᱞᱤᱥ ᱦᱚᱸ ᱚᱱᱟ ᱛᱟᱭᱚᱢ ᱛᱮᱜᱮ ᱠᱚ ᱦᱮᱡ ᱥᱮᱴᱮᱨ ᱮᱱᱟ᱾ ᱛᱚ ᱱᱚᱜᱼᱚᱭ ᱱᱚᱝᱠᱟ ᱠᱟᱛᱮ ᱟᱵᱚ ᱟᱹᱰᱤ ᱠᱚ ᱫᱟᱵᱟᱣ ᱵᱚᱱ ᱨᱮᱭᱟᱜ ᱠᱚ ᱠᱩᱨᱩᱢᱩᱴᱩᱭᱮᱫᱼᱟ, ᱡᱟᱦᱟᱸ ᱫᱚ ᱟᱵᱚ ᱪᱮᱛᱟᱱ ᱨᱮ ᱟᱹᱰᱤ ᱱᱟᱦᱟᱪᱟᱨ ᱦᱚᱸ ᱦᱩᱭᱩᱜ ᱠᱟᱱᱟ᱾ ᱚᱱᱠᱟ ᱞᱮᱠᱟᱛᱮ ᱱᱤᱛᱚᱜ ᱟᱵᱚ ᱫᱟᱵᱟᱣ ᱵᱚᱱ ᱨᱮᱭᱟᱜ ᱯᱩᱨᱟᱹ ᱠᱩᱨᱩᱢᱩᱴᱩ ᱦᱮᱱᱟᱜ ᱠᱚᱣᱟ᱾ ᱛᱚ ᱚᱱᱠᱟ ᱯᱮ ᱧᱮᱞ ᱠᱮᱫ ᱠᱚᱣᱟ, ᱛᱚ ᱯᱩᱞᱤᱥ ᱱᱚᱰᱮ ᱦᱮᱡ ᱠᱟᱛᱮ ᱪᱮᱫ ᱠᱚᱠᱚ ᱪᱤᱠᱟ ᱠᱮᱫᱼᱟ? ᱩᱱ ᱜᱷᱟᱹᱲᱤᱡ ᱫᱚ ᱤᱧ ᱠᱚ ᱥᱟᱵᱤᱧ ᱠᱟᱱ ᱛᱟᱦᱮᱸᱫ, ᱛᱚ ᱤᱧ ᱫᱚ ᱚᱲᱟᱜ ᱠᱚ ᱤᱫᱤ ᱠᱤᱫᱤᱧᱟ᱾ ᱩᱱ ᱜᱷᱟᱹᱲᱤᱡ ᱫᱚ ᱤᱧ ᱫᱚ ᱵᱟᱹᱧ ᱧᱮᱞ ᱛᱤᱭᱳᱜ ᱞᱮᱫ ᱠᱚᱣᱟ᱾ ᱟᱪᱪᱷᱟ, ᱢᱟᱱᱮ ᱩᱱᱠᱩ ᱫᱤᱠᱩ ᱤᱧ ᱠᱚ ᱥᱟᱵᱤᱧ ᱠᱟᱱ ᱛᱟᱦᱮᱸᱫ ᱛᱚ ᱠᱟᱞᱟᱨ ᱠᱚ᱾ ᱛᱟᱠᱤ ᱩᱱ ᱜᱷᱟᱹᱲᱤᱡ ᱤᱧ ᱫᱚ ᱚᱲᱟᱜ ᱠᱚ ᱟᱫᱮᱨ ᱠᱤᱫᱤᱧᱟ ᱤᱧ ᱫᱚ᱾ ᱟᱪᱪᱷᱟ, ᱡᱟᱦᱟᱸ ᱯᱩᱞᱤᱥ ᱠᱚ ᱦᱮᱡ ᱞᱮᱱᱟ ᱩᱱ ᱜᱷᱟᱹᱲᱤᱡ ᱫᱚ ᱟᱢ ᱫᱚ ᱯᱩᱞᱤᱥ ᱠᱚ ᱥᱟᱶ ᱫᱚ ᱡᱟᱦᱟᱱ ᱚᱱᱠᱟ ᱜᱟᱞᱢᱟᱨᱟᱣ ᱥᱮ ᱡᱟᱦᱟᱱ ᱨᱚᱯᱚᱲ ᱠᱚᱫᱚ ᱵᱟᱝ ᱦᱩᱭ ᱞᱮᱱᱟ? ᱵᱟᱝ ᱦᱩᱭ ᱞᱮᱱᱟ᱾ ᱟᱪᱪᱷᱟ, ᱡᱟᱦᱟᱸ ᱵᱚᱱ ᱧᱮᱞ ᱫᱟᱲᱮᱭᱟᱜ ᱠᱟᱱᱟ, ᱡᱟᱦᱟᱸ ᱪᱷᱟᱹᱛᱤᱠ ᱡᱟᱹᱛᱤ ᱠᱚᱣᱟᱜ ᱛᱤᱱᱟᱹᱜ ᱟᱵᱚ ᱪᱮᱛᱟᱱ ᱨᱮ ᱫᱟᱵᱟᱣ ᱠᱚ ᱮᱢ ᱮᱫᱟ, ᱡᱟᱦᱟᱸ ᱫᱚ ᱡᱟᱦᱟᱸ ᱟᱹᱱ ᱟᱹᱨᱤ ᱠᱚ ᱢᱮᱱᱟᱜᱼᱟ, ᱥᱚᱝᱵᱤᱫᱷᱟᱱ ᱨᱮᱭᱟᱜ ᱟᱹᱱ ᱟᱹᱨᱤ ᱠᱚ ᱞᱮᱠᱟᱛᱮ ᱡᱟᱦᱟᱸ ᱠᱚᱢᱲᱚᱭᱟᱠᱚ ᱟᱠᱚ ᱜᱮ, ᱟᱨᱦᱚᱸ ᱵᱚᱫᱱᱟᱢ ᱵᱚᱱᱟ ᱠᱚ ᱟᱵᱚ ᱜᱮ᱾ ᱱᱚᱣᱟ ᱛᱤᱱᱟᱹᱜ ᱵᱟᱹᱲᱤᱡ ᱠᱚ ᱠᱟᱹᱢᱤᱭᱮᱫᱼᱟ, ᱱᱚᱣᱟ ᱫᱤᱥᱚᱢ ᱨᱮᱱ ᱦᱚᱲ ᱟᱯᱮ ᱱᱚᱣᱟ ᱠᱚ ᱠᱷᱚᱵᱚᱨ ᱧᱮᱞ ᱠᱟᱛᱮ ᱟᱯᱮ ᱡᱟᱦᱟᱸ ᱯᱮ ᱩᱭᱦᱟᱹᱨᱮᱜᱼᱟ, ᱵᱷᱟᱵᱽᱱᱟᱭᱮᱜᱼᱟ, ᱥᱮ ᱪᱮᱫ ᱱᱚᱣᱟ ᱨᱮ ᱪᱮᱫ ᱯᱨᱚᱠᱨᱤᱭᱟ ᱦᱩᱭᱩᱜ ᱪᱟᱹᱦᱤ, ᱟᱵᱚ ᱟᱹᱫᱤᱵᱟᱹᱥᱤ ᱥᱟᱱᱛᱟᱲ ᱠᱚ ᱪᱮᱫ ᱵᱚᱱ ᱪᱤᱠᱟᱹᱭ ᱪᱟᱹᱦᱤ, ᱱᱚᱣᱟ ᱨᱮ ᱠᱚᱢᱮᱱᱴ ᱠᱟᱛᱮ ᱯᱮ ᱞᱟᱹᱭ ᱢᱟ᱾ ᱟᱨ ᱱᱚᱰᱮ ᱡᱟᱦᱟᱸ ᱜᱷᱚᱴᱚᱱ ᱜᱷᱟᱴᱟᱣ ᱠᱟᱱᱟ, ᱱᱚᱰᱮᱱ ᱠᱚ ᱦᱚᱲ, ᱠᱷᱟᱥ ᱠᱟᱛᱮ ᱤᱧ ᱥᱩᱨ ᱥᱩᱯᱩᱨ ᱨᱮᱱ ᱦᱚᱲ ᱴᱷᱮᱱ ᱤᱧ ᱱᱮᱦᱚᱨᱚᱜᱼᱟ ᱡᱮ ᱱᱩᱠᱩ ᱦᱚᱲ ᱵᱚᱱ ᱜᱚᱲᱚ ᱟᱠᱚ ᱢᱟ᱾ ᱪᱮᱫᱟᱜ ᱵᱟᱝ ᱛᱮᱦᱮᱧ ᱱᱚᱰᱮ ᱜᱷᱚᱴᱚᱱᱟ ᱜᱷᱚᱴᱟᱣ ᱠᱟᱱᱟ, ᱜᱟᱯᱟ ᱦᱩᱭ ᱫᱟᱲᱮᱭᱟᱜᱼᱟ ᱦᱟᱱᱟ ᱟᱛᱳ, ᱜᱟᱯᱟ ᱱᱟᱣᱟ ᱟᱛᱳ, ᱛᱮᱦᱮᱧ ᱱᱩᱭ ᱥᱟᱶ ᱦᱩᱭ ᱠᱟᱱᱟ, ᱛᱚ ᱜᱟᱯᱟ ᱟᱯᱟᱱ ᱟᱹᱯᱤᱱ ᱡᱚᱛᱚ ᱦᱚᱲ ᱥᱟᱶ ᱱᱚᱣᱟ ᱜᱷᱚᱴᱚᱱᱟ ᱜᱷᱟᱴᱟᱣ ᱦᱩᱭ ᱫᱟᱲᱮᱭᱟᱜᱼᱟ᱾ ᱚᱱᱟᱛᱮ ᱟᱵᱚ ᱮᱠᱡᱩᱴ ᱫᱟᱜ ᱢᱟᱵᱚᱱ ᱟᱨ ᱜᱚᱲᱚ ᱜᱚᱯᱚᱲᱚ ᱠᱟᱛᱮ ᱱᱚᱝᱠᱟᱱᱟᱜ ᱠᱟᱹᱢᱤ ᱨᱮᱵᱚᱱ ᱜᱚᱲᱚ ᱠᱟᱛᱮ ᱟᱵᱚ ᱱᱚᱝᱠᱟᱱᱟᱜ ᱥᱚᱢᱚᱥᱥᱟ ᱵᱚᱱ ᱦᱟᱞ ᱢᱟ᱾ ᱢᱟ ᱮᱱᱠᱷᱟᱡ ᱧᱮᱞ ᱟᱠᱟᱫ ᱧᱮᱞ ᱛᱟᱦᱮᱱ ᱯᱮ ᱥᱟᱱᱛᱟᱞᱤ GRD news. ᱫᱚᱦᱲᱟ ᱠᱟᱨᱛᱮ ᱥᱟᱱᱟᱢ ᱠᱚ ᱡᱚᱦᱟᱨ᱾